বেহা ঘর করতে গেলে শাল পাতার থালি দরকার, আর শ্বশুর ঘর করতে গেলে একটা ছোট রকম শালি দরকার। লেকিন এরকম ডান্স হলে একটা জোরদার তালি দরকার, জোরদার তালি হোক। मुझे भी पिला दे शराबी। ᱛᱚ ᱯᱷᱟᱭᱱᱟᱞᱤ ᱱᱤᱛᱚᱜ ᱱᱟᱦᱟᱜ ᱤᱧ ᱱᱚᱣᱟ ᱵᱷᱤᱛᱨᱤ ᱥᱮᱫ ᱨᱮ ᱢᱤᱱᱟᱹᱧᱟ, ᱡᱟᱦᱟᱸ ᱫᱚ ᱢᱮᱰᱤᱠᱮᱞ ᱡᱳᱱ ᱡᱟᱦᱟᱸ ᱨᱮ ᱱᱟᱦᱟᱜ ᱢᱮᱱᱟᱜᱼᱟ᱾ ᱟᱨ ᱱᱚᱰᱮ ᱠᱤᱪᱷᱤ ᱜᱟᱱ ᱤᱭᱩᱴᱩᱵᱟᱨ ᱠᱚᱦᱚᱸ ᱢᱮᱱᱟᱜ ᱠᱚᱣᱟ, ᱡᱚᱛᱚ ᱜᱮ ᱱᱟᱦᱟᱜ, ᱟᱨ ᱠᱤᱪᱷᱤ ᱱᱟᱦᱟᱜ ᱩᱯᱨᱩᱢ ᱵᱚ ᱦᱟᱛᱟᱣᱟ ᱩᱱᱠᱩᱣᱟᱜ᱾ ᱟᱵᱚᱨᱮᱱ ᱯᱷᱮᱵᱟᱨᱮᱴ ᱴᱤᱢ ᱡᱟᱦᱟᱸ ᱫᱚ ᱠᱤᱝ ᱯᱷᱤᱥᱟᱨ ᱴᱤᱢ ᱱᱟᱦᱟᱜ ᱡᱚᱛᱚ ᱦᱚᱲ ᱵᱚ ᱵᱟᱰᱟᱭ ᱟᱠᱟᱫ ᱠᱚᱜᱮᱭᱟ ᱱᱟᱦᱟᱜ, ᱟᱹᱰᱤ ᱵᱮᱥ ᱴᱤᱢ ᱠᱟᱱᱟ᱾ ᱟᱨ ᱱᱚᱜᱼᱚᱭ ᱱᱚᱰᱮ ᱱᱟᱦᱟᱜ ᱟᱠᱚᱣᱟᱜ ᱴᱤᱢ ᱡᱟᱦᱟᱸ ᱨᱮ ᱰᱮᱨᱟ ᱱᱟᱦᱟᱜ ᱚᱸᱰᱮ ᱜᱤᱧ ᱦᱮᱡ ᱥᱮᱴᱮᱨ ᱟᱠᱟᱱᱟ᱾ ᱢᱟᱥᱮ ᱱᱚᱛᱮ ᱨᱮ ᱦᱟᱺᱰᱤ ᱵᱷᱟᱹᱴᱤ ᱢᱮᱱᱟᱜᱼᱟ, ᱱᱚᱛᱮ ᱨᱮ ᱱᱟᱦᱟᱜ ᱫᱟᱹᱭ ᱛᱟᱠᱚ ᱢᱮᱱᱟᱜ ᱠᱚᱣᱟ, ᱦᱟᱺᱰᱤ ᱠᱚ ᱟᱹᱠᱷᱨᱤᱧᱮᱜᱼᱟ ᱟᱨ ᱫᱚᱢᱮ ᱵᱷᱤᱲ ᱠᱟᱱᱟ᱾ ᱟᱨ ᱴᱷᱤᱠ ᱜᱮᱭᱟ, ᱢᱟ ᱛᱚᱵᱮ ᱫᱟᱹᱭ᱾ ᱦᱳᱭ, ᱱᱚᱛᱮ ᱨᱤᱧ ᱫᱮᱠᱷᱟᱣ ᱧᱚᱜ ᱠᱮᱫ ᱯᱮᱭᱟ᱾ ᱦᱳᱭ, ᱦᱮᱞᱳ, ᱥᱟᱱᱟᱢ ᱠᱚ ᱡᱚᱦᱟᱨ ᱜᱮ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱦᱚᱸ ᱱᱟᱦᱟᱜ ᱢᱤᱫᱴᱤᱡ ᱯᱷᱩᱴᱵᱚᱞ ᱴᱩᱨᱱᱟᱢᱮᱱᱴ ᱧᱮᱞ ᱜᱮ ᱱᱟᱦᱟᱜ ᱤᱧ ᱦᱮᱡ ᱥᱮᱴᱮᱨ ᱟᱠᱟᱱᱟ ᱱᱟᱦᱟᱜ᱾ ᱯᱷᱤᱞᱰ ᱫᱚ ᱱᱟᱦᱟᱜ ᱱᱚᱣᱟ ᱯᱟᱹᱪᱷᱞᱟᱹ ᱨᱮ ᱱᱟᱦᱟᱜ ᱢᱮᱱᱟᱜᱼᱟ, ᱟᱹᱰᱤ ᱵᱩᱨᱩ ᱫᱷᱟᱨᱮ ᱨᱮᱭᱟᱜ ᱟᱹᱛᱩ ᱠᱟᱱᱟ ᱱᱟᱦᱟᱜ, ᱜᱟᱡᱟᱲ ᱫᱷᱟᱨᱟ ᱜᱮ ᱵᱩᱡᱷᱟᱹᱜ ᱠᱟᱱᱟ ᱱᱚᱛᱮ ᱱᱟᱦᱟᱜ᱾ ᱟᱨ ᱯᱩᱨᱟᱹ ᱱᱚᱣᱟ ᱠᱚᱫᱚ ᱱᱟᱦᱟᱜ ᱤᱭᱟᱹ ᱠᱟᱱᱟ ᱱᱟᱦᱟᱜ, ᱱᱚᱣᱟ ᱯᱟᱨᱠᱤᱝ ᱮᱨᱤᱭᱟ ᱱᱟᱦᱟᱜ, ᱜᱟᱹᱰᱤ ᱢᱚᱴᱚᱨ ᱥᱟᱭᱠᱮᱞ ᱡᱟᱦᱟᱸ ᱛᱤᱱᱟᱹᱜ ᱜᱮ ᱢᱮᱱᱟᱜᱼᱟ, ᱱᱚᱣᱟ ᱠᱚᱫᱚ ᱜᱚᱴᱟ ᱯᱟᱨᱠᱤᱝ ᱮᱨᱤᱭᱟ ᱠᱟᱱᱟ ᱱᱟᱦᱟᱜ᱾ ᱟᱨ ᱫᱮᱞᱟ ᱵᱚᱱ ᱵᱟᱝ ᱰᱮᱨᱤ ᱠᱟᱛᱮ ᱮᱠᱫᱚᱢ ᱢᱚᱭᱫᱟᱱ ᱩᱛᱟᱹᱨ ᱤᱧ ᱤᱫᱤᱭᱮᱫ ᱵᱚᱱᱟ ᱱᱟᱦᱟᱜ, ᱚᱱᱛᱮ ᱨᱮᱵᱚᱱ ᱧᱮᱞᱟ ᱟᱨ ᱛᱤᱱᱟᱹᱜ ᱜᱟᱱ ᱵᱮᱥ ᱵᱮᱥ ᱠᱷᱤᱞᱟᱲᱤ ᱟᱨ ᱵᱮᱥ ᱵᱮᱥ ᱴᱤᱢ ᱠᱚ ᱱᱟᱦᱟᱜ ᱠᱚ ᱦᱮᱡ ᱟᱠᱟᱱᱟ ᱠᱚ ᱞᱟᱹᱭᱮᱫᱼᱟ ᱱᱟᱦᱟᱜ, ᱡᱟᱦᱟᱸ ᱛᱤᱱᱟᱹᱜ ᱴᱟᱭ ᱥᱤᱴ ᱱᱟᱦᱟᱜ ᱵᱟᱲᱟᱭ ᱞᱮᱱ ᱛᱟᱦᱮᱱᱚᱜ᱾ ᱛᱚ ᱫᱮᱞᱟ ᱵᱟᱝ ᱰᱮᱨᱤ ᱠᱟᱛᱮ ᱯᱷᱤᱞᱰ ᱥᱮᱫ ᱩᱛᱟᱹᱨᱤᱧ ᱤᱫᱤᱭᱮᱫ ᱵᱚᱱᱟ ᱟᱨ ᱵᱚᱱ ᱧᱮᱞ ᱧᱚᱜ ᱞᱮᱜᱮ ᱱᱟᱦᱟᱜ᱾ ᱟᱨ ᱴᱷᱤᱠ ᱜᱮᱭᱟ, ᱫᱮᱞᱟ ᱵᱚᱱ᱾ चलिए, एक यूट्यूबर आए हैं अभी अभी, और सबसे पहले उन्होंने कमेटी मंच के उनका चैनल का नाम और कैमरामैन का नंबर, एड्रेस लिख दे रहे हैं। ᱟᱨ ᱟᱹᱰᱤ ᱱᱟᱦᱟᱜ ᱵᱷᱤᱲ ᱵᱷᱟᱲ ᱜᱮ ᱵᱩᱡᱷᱟᱹᱜ ᱠᱟᱱᱟ᱾ ᱟᱨ ᱦᱟᱱᱟ ᱥᱟᱭᱤᱰ ᱨᱮᱵᱚ ᱛᱟᱦᱮᱸ ᱠᱟᱱᱟ ᱦᱟᱱᱮ ᱦᱟᱱᱛᱮ ᱱᱟᱦᱟᱜ, ᱟᱨ ᱚᱱᱟ ᱯᱟᱥᱴᱟ ᱠᱷᱚᱱ ᱫᱚ ᱠᱟᱹᱡ ᱪᱟᱸᱫᱚ ᱵᱚᱸᱜᱟ ᱱᱟᱦᱟᱜ ᱠᱟᱹᱡ ᱥᱤᱛᱩᱝ ᱧᱚᱜ ᱠᱟᱱᱛᱮ ᱱᱟᱦᱟᱜ ᱵᱟᱭ ᱧᱮᱞ ᱜᱚᱫᱚᱜ ᱠᱟᱱᱟ ᱠᱷᱟᱥ ᱛᱮ ᱱᱟᱦᱟᱜ᱾ ᱟᱨ ᱱᱚᱜᱼᱚᱭ ᱱᱚᱛᱮ ᱱᱟᱦᱟᱜ ᱵᱚ ᱦᱤᱡᱩᱜ ᱠᱟᱱᱟ ᱱᱟᱦᱟᱜ, ᱢᱟᱲᱟᱝ ᱫᱷᱟᱨᱟ ᱥᱮᱫ ᱱᱟᱦᱟᱜ, ᱚᱱᱟ ᱯᱟᱥᱴᱟ ᱠᱷᱚᱱ ᱵᱚ ᱧᱮᱞᱟ ᱱᱟᱦᱟᱜ᱾ ᱟᱨ ᱯᱩᱨᱟᱹ ᱵᱷᱤᱲ ᱵᱷᱟᱲ ᱞᱟᱜᱟᱣ ᱠᱟᱱᱟ, ᱯᱩᱨᱟᱹ ᱜᱨᱟᱣᱩᱱᱰ ᱱᱚᱜᱼᱚᱭ ᱱᱚᱝᱠᱟ ᱱᱟᱦᱟᱜ ᱧᱮᱞ ᱫᱟᱲᱮᱭᱟᱜ ᱠᱟᱱᱟ᱾ ᱟᱨ ᱱᱚᱰᱮ ᱫᱚ ᱱᱟᱦᱟᱜ ᱚᱱᱠᱟ ᱫᱚ ᱱᱟᱦᱟᱜ ᱴᱤᱠᱤᱴ ᱥᱤᱥᱴᱮᱢ ᱫᱚ ᱵᱟᱝ ᱜᱮ, ᱯᱩᱨᱟᱹ ᱯᱷᱨᱤ ᱜᱮ, ᱧᱮᱞ ᱫᱟᱲᱮᱭᱟᱜ ᱠᱟᱱᱟ ᱯᱮ ᱟᱯᱮ ᱦᱚᱸ᱾ ᱟᱨ ᱜᱨᱟᱣᱩᱱᱰ ᱫᱚ ᱵᱟᱠᱚ ᱮᱥᱮᱫ ᱟᱠᱟᱫ ᱱᱟᱦᱟᱜ, ᱯᱷᱨᱤ ᱜᱮᱭᱟ ᱱᱟᱦᱟᱜ ᱧᱮᱞ ᱞᱟᱹᱜᱤᱫ ᱫᱚ᱾ ପୂର୍ବ ପଟରେ କିଙ୍ଗଫିସର ପଟକା ଟିମ୍ ଆଉ ପଶ୍ଚିମ ପଟରେ ମୁର୍ମୁ ଟିମ୍। टीम की सपोर्ट का टीम के लिए टीम के मैनेजर हैं नारायण मुर्मू। वहीं के बाद जो मुर्मू स्पोर्ट टीम के लिए टीम के मैनेजर हैं अर्जुन मुर्मू। हालांकि दोनों टीम के मैनेजर ने एड्रेस में गांव का नाम कुछ अता पता नहीं लिखे हैं। बात कीजिए किंगफिशर पोटका टीम के लिए गोलकीपर बुद्धेश्वर हांसदा है। मेन डिफेंडर का भूमिका को अदा करें 2 नंबर की जर्सी में गुमन सिंह, ये ओडिशा से बिलोंग करते हैं। राइट डिफेंडर में लक्ष्मण लोहार है, लेफ्ट डिफेंडर श्याम टुडू, 16 नंबर की जर्सी में नजर आ रहे हैं, ये भी ओडिशा से बिलोंग करते हैं। हाफ लाइन में गोराचंद मार्डी है, गोमती मार्डी है। थर्ड लाइन के बात है डीजे हेम्ब्रम, मधुरेश मुर्मू, दोनों ही ओडिशा स्टेट के स्टार फिनिशर के रूप में जाने जाते हैं। और टीम में तारा सोरेन मौजूद है, जो सचिन के नाम से जाने जाते हैं। ये गोराचंद मार्डी 6 नंबर की जर्सी में। मुर्मू स्पोर्टिंग टीम की अगर बात की जाए, गोलकीपर ठाकुर अच्छी चमचमाट गोलकीपिंग के लिए जाने जाते हैं। कोल्हान यूनिवर्सिटी जैसे बड़े लीग मैच भी खेल चुके हैं। मेन डिफेंडर में नेशनल प्लेयर मसो हेम्ब्रम है, लेफ्ट डिफेंडर में लखन, राइट डिफेंडर में कुंवर टुडू। हाफ लाइन की अगर बात की जाए तो हाफ लाइन में अजय हेम्ब्रम टीम के साथ जुड़े, नेमार मार्डी है, 10 नंबर की जर्सी में विश्वास टीम के साथ जुड़े। 11 नंबर के जर्सी में जमाराम एक बेहतर फिनिशर के रूप में जाने जाते हैं और टीम में राम माझी भी जुड़े हैं 21 नंबर के जर्सी में। तो कुल मिलाकर कहा जाए एक मजबूत टीम है। ᱛᱚ ᱯᱷᱟᱭᱱᱟᱞᱤ ᱱᱚᱰᱮ ᱱᱟᱦᱟᱜ ᱢᱤᱫᱴᱤᱡ ᱡᱚᱴᱟᱣ ᱥᱟᱞᱟᱜ ᱧᱟᱯᱟᱢ ᱦᱩᱭ ᱠᱟᱱᱟ, ᱟᱵᱚ ᱥᱩᱨ ᱨᱤᱱᱤᱡ ᱜᱮ ᱱᱟᱦᱟᱜ, ᱵᱟᱝ ᱪᱮ? ᱟᱹᱰᱤ ᱢᱟᱨᱮ ᱡᱚᱴᱟᱣ ᱠᱟᱱᱟᱭ ᱱᱟᱦᱟᱜ, ᱢᱟᱨᱮ ᱡᱚᱴᱟᱣ, ᱥᱠᱩᱞ ᱯᱷᱨᱮᱱᱰ᱾ ᱟᱨ ᱟᱹᱰᱤ ᱟᱹᱰᱤ ᱫᱤᱱ ᱯᱚᱨᱮ ᱧᱟᱯᱟᱢ ᱦᱩᱭ ᱠᱟᱱᱟ ᱟᱨ ᱱᱚᱰᱮ ᱱᱟᱦᱟᱜ ᱠᱷᱮᱞ ᱨᱮᱭᱟᱜ ᱤᱱᱡᱚᱭ ᱦᱟᱛᱟᱣ ᱦᱩᱭᱩᱜ ᱠᱟᱱᱟ ᱱᱟᱦᱟᱜ᱾ ᱟᱨ ᱱᱤᱛᱚᱜ ᱠᱟᱱᱟ ᱡᱟᱦᱟᱸ ᱠᱤᱝ ᱯᱷᱤᱥᱟᱨ ᱟᱨ ᱢᱩᱨᱢᱩ FC ᱱᱟᱦᱟᱜ ᱠᱷᱮᱞ ᱦᱩᱭᱱᱟ ᱟᱨ ᱱᱚᱰᱮ ᱫᱚ ᱱᱟᱦᱟᱜ ᱠᱤᱝ ᱯᱷᱤᱥᱟᱨ ᱮ ᱨᱟᱠᱟᱵ ᱮᱱᱟ, ᱮᱠᱴᱩ ᱜᱳᱞ ᱠᱮᱜᱼᱟ ᱠᱚ᱾ ᱟᱨ ᱵᱟᱹᱠᱤ ᱠᱟᱛᱷᱟ ᱫᱚ ᱪᱮᱫ ᱤᱧ ᱞᱟᱹᱭ ᱟᱯᱮᱭᱟ, ᱢᱟᱱᱮ ᱠᱤᱪᱷᱤ ᱜᱟᱱ ᱡᱟᱦᱟᱸ ᱠᱤᱝᱯᱷᱤᱥᱟᱨ ᱴᱤᱢ ᱨᱮᱱ ᱱᱟᱦᱟᱜ ᱢᱟᱨᱟᱝ ᱢᱟᱨᱟᱝ ᱡᱟᱦᱟᱸ ᱧᱩᱛᱩᱢᱟᱱ ᱠᱷᱤᱞᱟᱲᱤ ᱜᱮ, ᱡᱟᱦᱟᱸ ᱫᱚ ᱱᱤᱛᱚᱜ ᱱᱟᱦᱟᱜ ᱴᱨᱮᱱᱰᱤᱝ ᱨᱮ ᱡᱟᱦᱟᱸ ᱢᱮᱱᱟᱜ ᱠᱤᱱᱟ ᱱᱟᱦᱟᱜ ᱨᱚᱧᱡᱤᱛ ᱢᱟᱨᱰᱤ ᱥᱟᱶ ᱟᱨ ᱥᱟᱫᱷᱩ ᱢᱟᱨᱰᱤ ᱱᱟᱦᱟᱜ, ᱩᱱᱠᱤᱱ ᱫᱚ ᱱᱟᱦᱟᱜ ᱛᱮᱦᱮᱧ ᱱᱚᱣᱟ ᱢᱮᱪ ᱨᱮᱫᱚ ᱵᱟᱹᱪᱩᱜ ᱠᱤᱱᱟ ᱱᱟᱦᱟᱜ᱾ ᱟᱨ ᱯᱷᱤᱨ ᱵᱷᱤ ᱜᱮᱢ ᱫᱚ ᱟᱹᱰᱤ ᱫᱚᱢᱫᱟᱨ ᱜᱮ ᱦᱩᱭᱱᱟ ᱱᱟᱦᱟᱜ, ᱵᱮᱥ ᱜᱮ᱾ ᱟᱨ ᱱᱚᱣᱟ ᱫᱚ ᱯᱷᱟᱥᱴ ᱨᱟᱣᱩᱱᱰ ᱠᱷᱮᱞ ᱠᱟᱱ ᱜᱮᱭᱟ ᱪᱮ? ᱯᱷᱟᱥᱴ ᱨᱟᱣᱩᱱᱰ ᱠᱷᱮᱞ ᱜᱮ ᱦᱩᱭᱱᱟ ᱟᱨ ᱢᱤᱫᱴᱤᱡ ᱜᱳᱞ ᱛᱮ ᱱᱟᱦᱟᱜ ᱠᱚ ᱫᱟᱲᱮᱭᱮᱱᱟ ᱱᱟᱦᱟᱜ᱾ ᱟᱨ ᱴᱷᱤᱠ ᱜᱮᱭᱟ, ᱚᱱᱠᱟ ᱜᱮ ᱱᱟᱦᱟᱜ ᱟᱨᱦᱚᱸ ᱵᱚᱱ ᱧᱮᱞ ᱤᱫᱤᱭᱮᱫ ᱠᱚᱣᱟ ᱚᱠᱚᱭ ᱚᱠᱚᱭ ᱴᱤᱢ ᱠᱚ ᱢᱮᱱᱟᱜ ᱠᱚᱣᱟ ᱟᱨ ᱴᱤᱢ ᱥᱟᱶᱛᱮ ᱱᱟᱦᱟᱜ ᱚᱠᱚᱭ ᱠᱚ ᱛᱤᱱᱟᱹᱜ ᱵᱮᱥ ᱵᱮᱥ ᱠᱷᱤᱞᱟᱲᱤ ᱠᱚ ᱱᱟᱦᱟᱜ ᱢᱮᱱᱟᱜ ᱠᱚᱣᱟ᱾ ᱟᱨ ᱧᱮᱞ ᱫᱟᱲᱮᱭᱟᱜ ᱠᱟᱱᱟ ᱯᱮ, ᱢᱚᱭᱫᱟᱱ ᱢᱟ ᱯᱩᱨᱟᱹ ᱠᱷᱟᱪᱟ ᱠᱷᱟᱪ ᱵᱷᱚᱨᱟᱣ ᱟᱠᱟᱱᱟ ᱱᱟᱦᱟᱜ ᱯᱩᱨᱟᱹ᱾ ᱟᱨ ᱟᱹᱰᱤ ᱵᱩᱨᱩ, ᱢᱟᱱᱮ ᱵᱩᱨᱩ ᱫᱷᱟᱨᱮ ᱡᱟᱭᱜᱟ ᱨᱮ ᱦᱩᱭᱩᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱯᱷᱤᱞᱰ ᱠᱚᱦᱚᱸ ᱯᱩᱨᱟᱹ ᱱᱟᱯᱟᱭ ᱜᱮᱭᱟ, ᱧᱮᱞ ᱫᱟᱲᱮᱭᱟᱜ ᱠᱟᱱᱟ ᱯᱮ ᱱᱟᱦᱟᱜ᱾ ᱟᱨ ᱤᱱᱡᱚᱭ ᱦᱟᱛᱟᱣ ᱦᱩᱭᱩᱜ ᱠᱟᱱᱟ ᱱᱟᱦᱟᱜ᱾ ᱧᱮᱞᱮᱫᱼᱟ ᱵᱚᱱ ᱚᱠᱚᱭ ᱚᱠᱚᱭ ᱴᱤᱢ ᱱᱟᱦᱟᱜ ᱛᱮᱦᱮᱧ ᱜᱮ ᱯᱷᱟᱭᱱᱮᱞ ᱠᱟᱱᱟ ᱥᱮ? ᱛᱮᱦᱮᱧ ᱜᱮ ᱱᱟᱦᱟᱜ ᱯᱷᱟᱭᱱᱮᱞ ᱠᱟᱱᱟ᱾ ᱧᱮᱞᱮᱫᱼᱟ ᱵᱚ ᱚᱠᱚᱭ ᱱᱟᱦᱟᱜ ᱯᱷᱟᱭᱱᱮᱞ ᱨᱮ, ᱯᱷᱟᱭᱱᱮᱞ ᱴᱤᱢ ᱨᱮ ᱚᱠᱚᱭ ᱱᱟᱦᱟᱜ ᱠᱤᱱ ᱥᱮᱞᱮᱫ, ᱦᱳᱭ, ᱚᱠᱚᱭ ᱱᱟᱦᱟᱜ ᱠᱚ ᱨᱟᱠᱟᱵ ᱠᱟᱱᱟ ᱱᱟᱦᱟᱜ, ᱧᱮᱞᱮᱫᱼᱟ ᱵᱚ ᱱᱟᱦᱟᱜ᱾ ᱛᱚ ᱫᱮᱞᱟ ᱤᱱᱡᱚᱭ ᱯᱮ ᱛᱟᱵᱚᱱ ᱠᱷᱮᱞ ᱨᱮᱭᱟᱜ, ᱧᱮᱞ ᱟᱵᱚᱱ ᱡᱚᱛᱚ ᱦᱚᱲ ᱜᱮ᱾ ᱟᱨ ᱟᱯᱮ ᱦᱚᱸ ᱤᱧ ᱫᱮᱠᱷᱟᱣ ᱟᱵᱚᱱ ᱠᱟᱱᱟ᱾ ᱛᱚ ᱴᱷᱤᱠ ᱜᱮᱭᱟ, ᱫᱮᱞᱟ ᱛᱟᱺᱜᱤ ᱨᱮ ᱛᱟᱦᱮᱱ ᱯᱮ ᱟᱨ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱧᱮᱞ ᱦᱚᱪᱚ ᱯᱮ᱾ ᱛᱮᱦᱮᱧᱟᱜ ᱢᱮᱱᱫᱚ ᱡᱟᱦᱟᱸ ᱱᱟᱦᱟᱜ ᱢᱮᱪ ᱦᱩᱭᱩᱜ ᱠᱟᱱᱟ, ᱢᱮᱱᱫᱚ ᱟᱵᱚᱣᱟᱜ ᱯᱷᱮᱵᱟᱨᱮᱴ ᱴᱤᱢ ᱫᱚ ᱱᱟᱦᱟᱜ ᱠᱤᱝᱯᱷᱤᱥᱟᱨ FC ᱱᱟᱦᱟᱜ, ᱩᱱᱠᱩᱣᱟᱜ ᱧᱮᱞ ᱞᱟᱹᱜᱤᱫ ᱟᱹᱰᱤ ᱜᱮ ᱦᱚᱲ ᱠᱚ ᱛᱟᱲᱟᱛᱟᱲᱤ, ᱟᱨ ᱟᱵᱚ ᱦᱚᱸ ᱚᱱᱠᱟ ᱜᱮ ᱱᱟᱦᱟᱜ ᱵᱚ ᱦᱮᱡ ᱥᱮᱴᱮᱨ ᱟᱠᱟᱱᱟ ᱠᱤᱝᱯᱷᱤᱥᱟᱨᱟᱜ ᱴᱤᱢ ᱢᱮᱱᱟᱜ ᱤᱫᱤ ᱛᱮ ᱱᱟᱦᱟᱜ, ᱟᱨ ᱩᱱᱠᱩ ᱜᱮᱵᱚ ᱧᱮᱞ ᱧᱚᱜ ᱠᱚᱣᱟ᱾ ᱟᱨ ᱫᱩᱠ ᱠᱟᱛᱷᱟ ᱱᱚᱣᱟ ᱜᱮ ᱵᱩᱡᱷᱟᱹᱜ ᱠᱟᱱᱟ ᱡᱮ ᱠᱤᱝᱯᱷᱤᱥᱟᱨ ᱴᱤᱢ ᱨᱮ ᱛᱮᱦᱮᱧ ᱱᱟᱦᱟᱜ ᱡᱟᱦᱟᱸ ᱡᱟᱱᱮ ᱢᱟᱱᱮ ᱠᱷᱤᱞᱟᱲᱤ ᱢᱮᱱᱫᱚ ᱨᱚᱧᱡᱤᱛ ᱢᱟᱨᱰᱤ ᱥᱟᱶ ᱟᱨ ᱡᱟᱦᱟᱸᱭ ᱥᱟᱫᱷᱩ ᱢᱟᱨᱰᱤ ᱱᱟᱦᱟᱜ, ᱩᱱᱠᱤᱱ ᱫᱚ ᱵᱟᱹᱪᱩᱜ ᱠᱤᱱᱟ᱾ ᱟᱨ ᱛᱮᱦᱮᱧᱟᱜ ᱠᱷᱮᱞ ᱨᱮᱫᱚ ᱢᱮᱱᱟᱜ ᱠᱚᱣᱟ ᱢᱟᱰᱨᱩᱥ ᱢᱮᱱᱟᱭᱟ, ᱥᱟᱶᱛᱮ ᱜᱳᱨᱟᱪᱟᱸᱫᱽ, ᱟᱨ ᱢᱮᱱᱟᱜ ᱠᱚᱣᱟ ᱚᱱᱠᱟ ᱜᱮ ᱠᱤᱪᱷᱩ ᱜᱟᱱ ᱫᱚ ᱢᱮᱱᱟᱜ ᱠᱚᱜᱮᱭᱟ᱾ ᱟᱨ ᱧᱮᱞᱮᱫᱼᱟ ᱵᱚ ᱛᱤᱱᱟᱹᱜ ᱫᱷᱟᱹᱵᱤᱡ ᱱᱟᱦᱟᱜ ᱟᱠᱚᱣᱟᱜ ᱴᱤᱢ ᱪᱟᱞᱟᱣ ᱫᱟᱲᱮᱭᱟᱜ ᱠᱟᱱᱟ ᱱᱟᱦᱟᱜ, ᱪᱮ ᱟᱠᱚ ᱴᱤᱢ ᱠᱚ ᱨᱟᱠᱟᱵᱮᱫ ᱜᱮᱭᱟ ᱱᱟᱦᱟᱜ᱾ ᱟᱨ ᱧᱮᱞ ᱟᱵᱚᱱ ᱱᱟᱦᱟᱜ ᱟᱵᱚᱨᱮᱱ ᱯᱷᱮᱵᱟᱨᱮᱴ ᱴᱤᱢ ᱡᱟᱦᱟᱸ ᱫᱚ ᱠᱤᱝᱯᱷᱤᱥᱟᱨ ᱴᱤᱢ ᱱᱟᱦᱟᱜ, ᱡᱚᱛᱚ ᱦᱚᱲ ᱵᱚ ᱵᱟᱰᱟᱭ ᱟᱠᱟᱫ ᱠᱚᱜᱮᱭᱟ ᱱᱟᱦᱟᱜ, ᱟᱹᱰᱤ ᱵᱮᱥ ᱴᱤᱢ ᱠᱟᱱᱟ᱾ ᱟᱨ ᱱᱚᱣᱟ ᱱᱚᱰᱮ ᱱᱟᱦᱟᱜ ᱟᱠᱚᱣᱟᱜ ᱴᱤᱢ ᱡᱟᱦᱟᱸ ᱨᱮ ᱰᱮᱨᱟ ᱱᱟᱦᱟᱜ, ᱚᱸᱰᱮ ᱜᱤᱧ ᱦᱮᱡ ᱥᱮᱴᱮᱨ ᱟᱠᱟᱱᱟ᱾ ᱟᱨ ᱚᱱᱠᱟ ᱱᱟᱦᱟᱜ ᱠᱤᱪᱷᱩ ᱜᱟᱱ ᱨᱚᱯᱚᱲ ᱵᱟᱲᱟ ᱦᱩᱭᱮᱱ ᱜᱮᱭᱟ ᱱᱟᱦᱟᱜ, ᱟᱨ ᱟᱠᱚ ᱥᱟᱞᱟᱜ ᱱᱟᱦᱟᱜ ᱠᱤᱪᱷᱩ ᱜᱟᱱ, ᱟᱨ ᱩᱯᱨᱩᱢ ᱠᱚᱢᱟ ᱱᱟᱦᱟᱜ ᱩᱱᱟᱹᱜ ᱱᱟᱦᱟᱜ ᱡᱚᱛᱚ ᱦᱚᱲᱟᱜ ᱤᱧ ᱦᱚᱸ ᱵᱟᱹᱧ ᱵᱟᱲᱟᱭ ᱟᱠᱟᱫ, ᱛᱚ ᱱᱚᱰᱮ ᱜᱮ ᱱᱟᱦᱟᱜ ᱟᱠᱚ ᱥᱟᱞᱟᱜ ᱠᱤᱪᱷᱩ ᱜᱟᱱ ᱧᱟᱯᱟᱢ ᱵᱟᱲᱟ ᱧᱚᱜ ᱦᱩᱭᱱᱟ ᱱᱟᱦᱟᱜ, ᱨᱚᱯᱚᱲ ᱵᱟᱲᱟ ᱦᱩᱭᱱᱟ ᱱᱟᱦᱟᱜ᱾ ᱟᱨ ᱚᱱᱟᱜᱮ ᱠᱤᱪᱷᱩ ᱜᱟᱱ ᱠᱩᱞᱤ ᱨᱮᱭᱟᱜ ᱛᱟᱦᱮᱸ ᱠᱟᱱᱟ, ᱩᱱᱟᱹᱜ ᱟᱵᱚ ᱦᱚᱸ ᱵᱟᱵᱚ ᱫᱤᱞ ᱫᱷᱟᱨᱟᱭᱟ, ᱩᱱᱟᱹᱜ ᱤᱭᱟᱹ ᱫᱷᱟᱨᱟ ᱜᱮᱵᱚ ᱵᱩᱡᱷᱟᱹᱣᱮᱫᱼᱟ ᱱᱟᱦᱟᱜ᱾ ᱛᱚ ᱠᱤᱪᱷᱩ ᱜᱟᱱ ᱫᱚ ᱱᱟᱦᱟᱜ ᱵᱚ ᱜᱟᱯᱟᱞᱢᱟᱨᱟᱣ ᱵᱟᱲᱟᱭᱮᱱ ᱜᱮᱭᱟ, ᱠᱤᱪᱷᱩ ᱜᱟᱱ ᱠᱚᱢ ᱥᱚᱢ, ᱟᱨ ᱱᱚᱛᱮ ᱨᱮ ᱟᱠᱚᱣᱟᱜ ᱴᱤᱢ ᱤᱭᱟᱹ ᱛᱟᱠᱚ ᱢᱮᱱᱟᱜᱼᱟ ᱱᱚᱛᱮ ᱨᱮ ᱱᱟᱜ᱾ ᱢᱮᱱᱟᱜ ᱠᱚᱣᱟ ᱚᱱᱛᱮ ᱨᱮ ᱠᱳᱪ ᱠᱚ, ᱠᱤᱪᱷᱩ ᱠᱚ ᱫᱩᱲᱩᱵ ᱵᱟᱲᱟ ᱟᱠᱟᱱᱟ, ᱥᱩᱨ ᱠᱷᱚᱱ ᱵᱚᱱ ᱧᱮᱞᱮᱫ ᱠᱚᱣᱟ᱾ ᱟᱨ ᱚᱱᱠᱟ ᱱᱟᱜ ᱧᱟᱯᱟᱢ ᱵᱟᱲᱟ ᱢᱟ ᱵᱟᱭ ᱦᱩᱭ ᱠᱟᱱᱟ ᱢᱤᱫ ᱫᱷᱟᱣ ᱜᱟᱱ ᱦᱚᱸ ᱟᱠᱚ ᱥᱟᱞᱟᱜ ᱛᱟᱦᱮᱱᱚᱜ᱾ ᱟᱨ ᱛᱮᱦᱮᱧ ᱱᱟᱜ ᱠᱤᱪᱷᱩ ᱥᱩᱨ ᱠᱷᱚᱱ ᱧᱮᱞ ᱠᱮᱫ ᱠᱚᱣᱟ ᱵᱚᱱ, ᱧᱟᱯᱟᱢ ᱮᱱᱟ ᱵᱚ, ᱛᱚ ᱢᱚᱱᱮ ᱨᱮ ᱠᱩᱥᱤ ᱨᱟᱹᱥᱠᱟᱹ ᱵᱩᱡᱷᱟᱹᱜ ᱠᱟᱱᱟ᱾ ᱛᱚ ᱴᱷᱤᱠ ᱜᱮ, ᱫᱮᱞᱟ ᱱᱚᱰᱮ ᱠᱷᱚᱱ ᱥᱤᱫᱷᱟᱹ ᱜᱮᱢ ᱦᱟᱱᱟ ᱤᱭᱟᱹ ᱨᱮ ᱴᱟᱺᱰᱤ ᱨᱤᱧ ᱤᱫᱤ ᱯᱮᱭᱟ ᱱᱟᱜ, ᱚᱸᱰᱮ ᱪᱮᱫ ᱞᱮᱠᱟ ᱢᱮᱪ ᱠᱚ ᱠᱷᱮᱞᱮᱜᱼᱟ ᱱᱤᱛᱚᱜᱟᱜ ᱱᱟᱜ᱾ ᱟᱨ ᱧᱮᱞᱮᱜᱼᱟ ᱵᱚᱱ ᱫᱟᱲᱮᱜ ᱠᱟᱱᱟ ᱥᱮ ᱠᱚ ᱵᱟᱝ ᱱᱟᱜ᱾ ᱟᱨ ᱯᱩᱨᱟᱹᱯᱩᱨᱤ ᱩᱢᱤᱫ ᱢᱮᱱᱟᱜᱼᱟ ᱡᱮ ᱫᱟᱲᱮᱜ ᱟᱠᱚ ᱢᱮᱱᱛᱮ ᱱᱟᱜ᱾ ᱟᱨ ᱥᱟᱯᱳᱨᱴ ᱯᱩᱨᱟᱹ ᱛᱟᱦᱮᱱ ᱠᱟᱱᱟ ᱡᱮ ᱫᱟᱲᱮᱜ ᱟᱠᱚ ᱢᱮᱱᱛᱮ᱾ ᱵᱟᱫᱟᱢ ᱜᱚᱰᱟ ᱴᱩᱨᱱᱟᱢᱮᱱᱴ ᱠᱷᱚᱱ ᱱᱟᱜ ᱪᱟᱢᱯᱤᱭᱟᱱ ᱴᱤᱢ ᱠᱚ ᱦᱩᱭᱩᱜ ᱞᱮᱠᱟ ᱵᱩᱡᱷᱟᱹᱜ ᱠᱟᱱᱟ ᱱᱟᱜ᱾ ᱛᱚ ᱧᱮᱞᱮᱜᱼᱟ ᱵᱚᱱ, ᱢᱮᱱ ᱥᱩᱢᱩᱝ ᱛᱮ ᱵᱟᱭ ᱜᱟᱱᱚᱜᱼᱟ, ᱠᱤᱪᱷᱤ ᱟᱠᱚᱣᱟᱜ ᱦᱚᱸ ᱴᱮᱞᱮᱱᱴ ᱠᱚ ᱫᱮᱠᱷᱟᱣ ᱞᱮᱡᱮ ᱱᱟᱜ᱾ ᱛᱚ ᱫᱮᱞᱟ ᱵᱚᱱ ᱢᱚᱭᱫᱟᱱ ᱥᱮᱫ ᱜᱮᱵᱚ ᱪᱟᱞᱟᱣ ᱞᱮᱱ ᱜᱮ ᱛᱚᱵᱮ, ᱫᱮᱞᱟ ᱵᱚᱱ᱾ बात कीजिए गोलमाल एफसी ओडिशा की टीम, चंद्रदास मुर्मू। ᱛᱚ ᱯᱷᱟᱭᱱᱟᱞᱤ ᱱᱤᱛᱚᱜ ᱱᱟᱦᱟᱜ ᱤᱧ ᱱᱚᱣᱟ ᱵᱷᱤᱛᱨᱤ ᱥᱮᱫ ᱨᱮ ᱢᱤᱱᱟᱹᱧᱟ, ᱡᱟᱦᱟᱸ ᱫᱚ ᱢᱮᱰᱤᱠᱮᱞ ᱡᱳᱱ ᱡᱟᱦᱟᱸ ᱨᱮ ᱱᱟᱦᱟᱜ ᱢᱮᱱᱟᱜᱼᱟ᱾ ᱟᱨ ᱱᱚᱰᱮ ᱠᱤᱪᱷᱤ ᱜᱟᱱ ᱤᱭᱩᱴᱩᱵᱟᱨ ᱠᱚᱦᱚᱸ ᱢᱮᱱᱟᱜ ᱠᱚᱣᱟ, ᱡᱚᱛᱚ ᱜᱮ ᱱᱟᱦᱟᱜ, ᱟᱨ ᱠᱤᱪᱷᱤ ᱱᱟᱦᱟᱜ ᱩᱯᱨᱩᱢ ᱵᱚ ᱦᱟᱛᱟᱣᱟ ᱩᱱᱠᱩᱣᱟᱜ ᱱᱟᱦᱟᱜ᱾ ᱟᱨ ᱱᱤᱛᱚᱜ ᱱᱟᱦᱟᱜ ᱡᱟᱦᱟᱸ ᱠᱤᱝ ᱯᱷᱤᱥᱟᱨ ᱴᱤᱢ, ᱟᱵᱚᱣᱟᱜ ᱯᱷᱮᱵᱟᱨᱮᱴ ᱴᱤᱢ ᱱᱟᱦᱟᱜ, ᱠᱤᱝ ᱯᱷᱤᱥᱟᱨ ᱴᱤᱢ ᱱᱟᱦᱟᱜ, ᱩᱱᱠᱩᱣᱟᱜ ᱥᱮᱠᱮᱱᱰ ᱨᱟᱣᱩᱱᱰ ᱢᱮᱪ ᱱᱟᱦᱟᱜ ᱱᱤᱛᱚᱜ ᱱᱟᱦᱟᱜ ᱥᱴᱟᱨᱴ ᱩᱛᱟᱹᱨ ᱮᱱᱟ᱾ ᱥᱴᱟᱨᱴ ᱫᱚ ᱦᱚᱸ ᱟᱹᱣᱨᱤᱭᱟᱜᱼᱟ ᱱᱟᱦᱟᱜ, ᱱᱤᱛᱚᱜ ᱱᱟᱦᱟᱜ ᱥᱴᱟᱨᱴ ᱩᱛᱟᱹᱨᱚᱜ ᱞᱟᱹᱜᱤᱫ ᱱᱟᱦᱟᱜ᱾ ᱟᱨ ᱱᱚᱣᱟ ᱢᱮᱰᱤᱠᱮᱞ ᱡᱳᱱ ᱨᱮᱜᱮ ᱱᱟᱦᱟᱜ ᱠᱚ ᱛᱟᱦᱮᱸ ᱠᱟᱱᱟ᱾ ᱟᱨ ᱠᱤᱪᱷᱤ ᱜᱟᱱ ᱱᱟᱦᱟᱜ ᱡᱩᱫᱤ ᱫᱟᱣ ᱠᱚ ᱧᱟᱢᱚᱜᱼᱟ ᱱᱟᱦᱟᱜ, ᱩᱯᱨᱩᱢ ᱟᱠᱚᱣᱟᱜ ᱦᱚᱸᱵᱚ ᱦᱟᱛᱟᱣᱟ᱾ ᱟᱨ ᱠᱤᱪᱷᱤ ᱜᱟᱱ ᱨᱚᱲ ᱱᱟᱦᱟᱜ ᱟᱠᱚ ᱥᱟᱞᱟᱜ ᱵᱚ ᱨᱚᱯᱚᱲ ᱧᱚᱜᱚᱜᱼᱟ᱾ ᱟᱨ ᱱᱤᱛᱚᱜ ᱱᱟᱦᱟᱜ ᱱᱚᱣᱟ ᱢᱮᱰᱤᱠᱮᱞ ᱡᱳᱱ ᱥᱮᱫ ᱨᱮᱜᱮ ᱢᱮᱱᱟᱜ ᱵᱚᱱᱟ ᱱᱟᱦᱟᱜ᱾ ᱱᱚᱰᱮ ᱧᱮᱞ ᱫᱟᱲᱮᱭᱟᱠᱚ ᱠᱟᱱᱟ ᱵᱚᱱ, ᱱᱚᱰᱮ ᱤᱭᱩᱴᱩᱵᱟᱨ ᱱᱟᱦᱟᱜ ᱥᱮᱬᱟ ᱥᱮᱬᱟ ᱟᱵᱚᱣᱟᱜ ᱜᱮᱢᱟᱨ, ᱜᱮᱢ ᱵᱟᱞᱟ ᱤᱭᱩᱴᱩᱵᱟᱨ ᱢᱮᱱᱟᱜ ᱠᱚᱣᱟ᱾ ᱦᱟᱱᱟ ᱯᱟᱥᱴᱟ ᱠᱤᱪᱷᱤ ᱱᱚᱰᱮ ᱢᱮᱱᱟᱭᱟ, ᱟᱨ ᱱᱚᱰᱮ ᱦᱚᱸ ᱱᱚᱝᱠᱟᱛᱮ, ᱟᱨ ᱱᱚᱣᱟ ᱯᱟᱥᱴᱟ ᱦᱚᱸ ᱤᱭᱩᱴᱩᱵ ᱵᱟᱞᱟ ᱜᱮ, ᱤᱭᱩᱴᱩᱵᱟᱨ ᱵᱟᱞᱟ ᱢᱮᱱᱟᱜ ᱠᱚᱣᱟ᱾ ᱱᱚᱣᱟ ᱠᱚᱨᱮ ᱮᱠᱮᱱ ᱤᱭᱩᱴᱩᱵᱟᱨ ᱜᱮ, ᱡᱟᱦᱟᱸ ᱯᱷᱩᱴᱵᱚᱞ ᱨᱮᱭᱟᱜ ᱱᱟᱦᱟᱜ ᱠᱷᱮᱞ ᱠᱚ ᱫᱮᱠᱷᱟᱣ ᱟᱵᱚᱱ ᱠᱟᱱᱟ ᱤᱭᱩᱴᱩᱵ ᱠᱚᱨᱮ, ᱩᱱᱠᱩ ᱠᱚ ᱱᱚᱣᱟ ᱠᱚᱨᱮ ᱱᱟᱦᱟᱜ ᱢᱮᱱᱟᱜ ᱠᱚᱣᱟ ᱱᱟᱦᱟᱜ᱾ ᱟᱨ ᱟᱵᱚᱣᱟᱜ ᱢᱟ ᱱᱟᱦᱟᱜ ᱚᱱᱠᱟ ᱯᱷᱩᱴᱵᱚᱞ ᱨᱮᱭᱟᱜ ᱩᱱᱟᱹᱜ ᱤᱭᱟᱹ ᱢᱟ ᱱᱟᱦᱟᱜ, ᱜᱮᱢ ᱠᱚᱢᱟ ᱵᱟᱵᱚ ᱫᱮᱠᱷᱟᱣ ᱠᱚᱣᱟ, ᱥᱤᱨᱤᱯ ᱦᱚᱲ ᱠᱚᱵᱚᱱ ᱧᱮᱞ ᱧᱚᱜ ᱦᱚᱪᱚ ᱠᱚᱣᱟ ᱱᱟᱦᱟᱜ ᱛᱤᱱᱟᱹᱜ ᱥᱟᱸᱜᱮ ᱟᱨ ᱛᱤᱱᱟᱹᱜ ᱰᱷᱮᱨ ᱠᱚ ᱦᱮᱡ ᱟᱠᱟᱱᱟ ᱱᱟᱦᱟᱜ ᱚᱱᱟ ᱠᱚᱜᱮ᱾ ᱟᱨ ᱱᱚᱜᱼᱚᱭ ᱱᱚᱝᱠᱟ ᱚᱱᱟ ᱜᱚᱰᱟ ᱫᱷᱟᱨᱮ ᱨᱮᱜᱮ ᱠᱚ ᱦᱮᱡ ᱟᱠᱟᱱᱟ ᱱᱟᱦᱟᱜ, ᱟᱨ ᱤᱭᱩᱴᱩᱵᱟᱨ ᱠᱚ ᱟᱹᱰᱤ ᱜᱟᱱ ᱠᱚ ᱦᱮᱡ ᱟᱠᱟᱱᱟ᱾ ᱢᱮᱱᱫᱚ ᱱᱟᱦᱟᱜ ᱧᱮᱞ ᱫᱟᱲᱮᱭᱟᱜᱼᱟ ᱵᱚ ᱤᱭᱩᱴᱩᱵᱽ ᱠᱚᱨᱮ ᱱᱟᱦᱟᱜ ᱥᱟᱨᱪ ᱠᱟᱛᱮ ᱡᱮ ᱵᱟᱝᱟ ᱵᱟᱫᱟᱢ ᱜᱚᱰᱟ ᱯᱷᱩᱴᱵᱚᱞ ᱢᱮᱪ ᱪᱮ ᱯᱷᱩᱴᱵᱚᱞ ᱯᱷᱟᱭᱱᱟᱞ ᱢᱮᱪ ᱡᱟᱦᱟᱸ ᱜᱮ ᱱᱟᱦᱟᱜ ᱚᱱᱠᱟ ᱱᱟᱦᱟᱜ ᱥᱟᱨᱪ ᱞᱮᱠᱷᱟᱱ ᱯᱮ ᱧᱟᱢ ᱫᱟᱲᱮᱭᱟᱜᱼᱟ ᱯᱮ ᱛᱮᱦᱮᱧᱟᱜ ᱱᱚᱰᱮᱱᱟᱜ ᱚᱠᱚᱭᱟᱜ ᱪᱟᱢᱯᱤᱭᱟᱱ ᱴᱤᱢ ᱠᱚ ᱦᱤᱡᱩᱜ ᱠᱟᱱᱟ ᱱᱟᱦᱟᱜ᱾ ᱛᱚ ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ, ᱟᱨᱦᱚᱸ ᱱᱟᱦᱟᱜ ᱫᱮᱠᱷᱟᱣ ᱟᱯᱮᱭᱟᱹᱧ ᱪᱮᱫ ᱪᱮᱫ ᱠᱚ ᱱᱟᱦᱟᱜ, ᱚᱱᱟ ᱠᱚ ᱟᱯᱮ ᱵᱷᱤᱰᱤᱭᱳ ᱥᱟᱶ ᱛᱚᱸᱜᱮ ᱨᱮ ᱛᱟᱦᱮᱱ ᱯᱮ ᱛᱟᱵᱚᱱ᱾ ᱛᱚ ᱫᱮᱞᱟ ᱵᱚᱱ᱾ ᱜᱚᱰᱟ ᱥᱮᱫ ᱠᱷᱚᱱ ᱫᱚ ᱱᱟᱦᱟᱜ ᱤᱧ ᱫᱚᱧ ᱦᱮᱡ ᱮᱱᱟ, ᱟᱨ ᱱᱤᱛᱚᱜ ᱱᱟᱦᱟᱜ ᱥᱮᱢᱤ ᱯᱷᱟᱭᱱᱮᱞ ᱠᱷᱮᱞ ᱨᱮᱭᱟᱜ, ᱥᱮᱢᱤ ᱯᱷᱟᱭᱱᱮᱞ ᱠᱷᱮᱞ ᱦᱩᱭ ᱠᱟᱛᱮ ᱱᱟᱦᱟᱜ ᱚᱸᱰᱮ ᱱᱤᱛᱚᱜ ᱯᱮᱱᱟᱞᱴᱤ ᱦᱩᱭᱩᱜ ᱠᱟᱱᱟ ᱱᱟᱦᱟᱜ, ᱟᱨ ᱚᱱᱟ ᱯᱮᱱᱟᱞᱴᱤ ᱠᱷᱚᱱ ᱫᱚ ᱤᱧ ᱫᱚ ᱱᱟᱦᱟᱜ ᱤᱧ ᱦᱮᱡ ᱮᱱᱟ, ᱚᱱᱛᱮ ᱫᱚ ᱵᱟᱹᱧ ᱧᱮᱞᱟ, ᱛᱟᱭᱚᱢ ᱛᱮ ᱱᱟᱦᱟᱜ ᱤᱧ ᱞᱟᱹᱭ ᱟᱯᱮᱭᱟ ᱱᱟᱦᱟᱜ᱾ ᱟᱨ ᱪᱮᱫ ᱨᱤᱯᱳᱨᱴ ᱱᱟᱦᱟᱜ ᱦᱤᱡᱩᱜ ᱠᱟᱱᱟ, ᱚᱱᱟ ᱵᱟᱰᱟᱭ ᱠᱮᱫ ᱠᱷᱟᱱᱤᱧ ᱞᱟᱹᱭ ᱟᱯᱮᱭᱟ ᱱᱟᱦᱟᱜ᱾ ᱟᱨ ᱱᱤᱛᱚᱜ ᱫᱚ ᱠᱟᱹᱴᱤᱡ ᱫᱚᱠᱟᱱ ᱮᱨᱤᱭᱟ ᱥᱮᱫ ᱤᱧ ᱦᱮᱡ ᱟᱠᱟᱱᱟ ᱱᱟᱦᱟᱜ, ᱡᱟᱦᱟᱸ ᱥᱮᱫ ᱫᱚᱠᱟᱱ ᱱᱟᱦᱟᱜ ᱢᱮᱱᱟᱜᱼᱟ, ᱚᱱᱛᱮᱧ ᱦᱤᱡᱩᱜ ᱠᱟᱱᱟ᱾ ᱟᱨ ᱪᱮᱫ ᱪᱮᱫ ᱫᱚᱠᱟᱱ ᱠᱚ ᱢᱮᱱᱟᱜᱼᱟ, ᱚᱱᱟᱜᱮ ᱠᱤᱪᱷᱤ ᱱᱟᱡᱟᱨᱟᱧ ᱧᱮᱞ ᱧᱚᱜ ᱦᱚᱪᱚ ᱯᱮᱭᱟ ᱛᱟᱵᱚᱱ᱾ ᱟᱨ ᱱᱚᱛᱮ ᱢᱮᱱᱟᱜᱼᱟ ᱦᱟᱺᱰᱤ ᱵᱷᱟᱹᱴᱤ ᱠᱚ ᱢᱮᱱᱟᱜᱼᱟ, ᱡᱤᱞ ᱠᱚ, ᱡᱤᱞ ᱫᱚᱠᱟᱱ ᱩᱛᱩᱭᱮᱫᱼᱟ ᱠᱚ᱾ ᱟᱨ ᱟᱹᱰᱤ ᱠᱤᱪᱷᱩ ᱢᱮᱱᱟᱜᱼᱟ, ᱪᱮᱫ ᱪᱮᱫ ᱠᱚ ᱱᱟᱦᱟᱜ᱾ ᱟᱨ ᱦᱟᱱᱮ ᱦᱟᱱᱛᱮ ᱮᱱᱟᱝ ᱵᱟᱵᱚ ᱧᱮᱞ ᱞᱮᱫ, ᱦᱟᱱᱛᱮ ᱯᱟᱲᱟ ᱱᱟᱦᱟᱜ ᱦᱩᱭᱩᱜ ᱠᱟᱱᱟ᱾ ᱦᱟᱱᱮ ᱦᱟᱱᱛᱮ ᱨᱮ ᱵᱷᱤᱲ ᱞᱟᱜᱟᱣ ᱠᱟᱱᱟ, ᱚᱱᱛᱮ ᱫᱚ ᱯᱟᱲᱟ ᱦᱩᱭᱩᱜ ᱠᱟᱱᱟ᱾ ᱟᱨ ᱠᱤᱪᱷᱤ ᱱᱚᱣᱟ ᱠᱚᱨᱮ ᱢᱟᱵᱚ ᱧᱮᱞ ᱫᱟᱲᱮᱭᱟᱜ ᱠᱟᱱᱟ ᱠᱚᱢ ᱥᱮ ᱠᱚᱢ ᱦᱟᱺᱰᱤ ᱵᱷᱟᱹᱴᱤ ᱠᱚᱜᱮ, ᱦᱟᱺᱰᱤ ᱵᱷᱟᱹᱴᱤ ᱠᱚ ᱟᱹᱰᱤ ᱡᱟᱹᱥᱛᱤ ᱢᱮᱱᱟᱜᱼᱟ ᱱᱚᱛᱮ᱾ ᱦᱟᱸᱰᱮ ᱚᱱᱟ ᱠᱚᱨᱮ ᱢᱚᱱᱳᱨᱚᱧᱡᱚᱱ ᱠᱷᱮᱞ, ᱪᱮᱫ ᱠᱷᱮᱞ ᱠᱚ ᱢᱮᱱᱟᱜᱼᱟ᱾ ᱱᱚᱛᱮ ᱫᱚ ᱯᱩᱨᱟᱹ ᱞᱟᱥᱴ ᱮᱨᱤᱭᱟ ᱠᱟᱱᱟ ᱱᱟᱦᱟᱜ, ᱦᱟᱺᱰᱤ ᱵᱷᱟᱹᱴᱤ ᱮᱨᱤᱭᱟ ᱠᱟᱱᱟ, ᱢᱟᱱᱮ ᱧᱩ ᱡᱚᱢ ᱨᱮᱭᱟᱜ ᱮᱨᱤᱭᱟ ᱠᱟᱱᱟ ᱱᱟᱦᱟᱜ ᱦᱟᱺᱰᱤ ᱵᱷᱟᱹᱴᱤ᱾ ᱟᱨ ᱡᱚᱢ ᱠᱚᱨᱮᱱᱟᱜ ᱡᱤᱞ ᱠᱚᱜᱮ ᱱᱚᱛᱮ ᱫᱚ ᱠᱚᱢ ᱥᱚᱢ, ᱤᱱᱟᱹ ᱠᱚᱜᱮ ᱱᱚᱛᱮ ᱫᱚ ᱡᱚᱢ ᱧᱩ ᱠᱚᱨᱮᱱᱟᱜ ᱥᱟᱢᱟᱱ ᱠᱚᱜᱮ ᱢᱮᱱᱟᱜᱼᱟ ᱵᱷᱟᱹᱭ᱾ ᱱᱚᱛᱮ ᱫᱚ ᱧᱩ ᱟᱨ ᱡᱚᱢ, ᱡᱤᱞ ᱟᱨ ᱦᱟᱺᱰᱤ ᱠᱚ ᱮᱢᱟᱱ ᱠᱚ ᱱᱚᱛᱮ ᱚᱱᱟ ᱨᱮᱭᱟᱜ ᱯᱩᱨᱟᱹ ᱵᱷᱤᱲ ᱞᱟᱜᱟᱣ ᱠᱟᱱᱟ᱾ ᱟᱨ ᱮᱨᱤᱭᱟ ᱫᱚ ᱱᱟᱦᱟᱜ ᱱᱤᱱᱟᱹᱜ ᱫᱷᱟᱨᱟ ᱜᱮᱭᱟ᱾ ᱟᱨᱦᱚᱸ ᱚᱱᱟ ᱴᱟᱺᱰᱤ ᱥᱮᱫ ᱜᱮᱵᱚ ᱪᱟᱞᱟᱣ ᱧᱚᱜ ᱞᱮᱱ ᱜᱮ᱾ ᱚᱱᱟ ᱴᱟᱺᱰᱤ ᱥᱮᱫ ᱨᱮ ᱟᱨᱚ ᱠᱤᱪᱷᱤ ᱜᱟᱱ ᱜᱚᱴᱟ ᱵᱟᱹᱧ ᱫᱟᱬᱟ ᱟᱠᱟᱫᱼᱟ ᱱᱟᱦᱟᱜ, ᱚᱠᱟ ᱠᱚᱥᱮᱫ ᱠᱩᱲᱤ ᱵᱩᱦᱤᱱ ᱠᱚ ᱢᱮᱱᱟᱜ ᱠᱚᱣᱟ ᱱᱟᱦᱟᱜ, ᱟᱨ ᱚᱱᱟ ᱠᱚᱜᱮ ᱠᱤᱪᱷᱤ ᱱᱟᱦᱟᱜ ᱵᱚ ᱧᱮᱞ ᱧᱚᱜᱟ ᱱᱟᱦᱟᱜ᱾ ᱟᱨ ᱫᱮᱞᱟ ᱵᱚᱱ ᱚᱱᱛᱮ ᱵᱚ ᱪᱟᱞᱟᱜᱼᱟ᱾ ᱟᱨ ᱵᱷᱟᱹᱭ, ᱱᱚᱰᱮ ᱦᱟᱣ ᱠᱚ ᱚᱰᱚᱠ ᱟᱠᱟᱫ ᱠᱚᱣᱟ, ᱦᱟᱣ᱾ ᱱᱚᱰᱮ ᱧᱮᱞ ᱫᱟᱲᱮᱭᱟᱠᱚ ᱠᱟᱱᱟ ᱯᱮ, ᱱᱩᱠᱩ ᱦᱟᱣ ᱠᱚ ᱚᱰᱚᱠ ᱟᱠᱟᱫ ᱠᱚᱣᱟ, ᱟᱹᱰᱤ ᱟᱭᱴᱮᱢ ᱜᱮᱠᱚ ᱧᱮᱞᱚᱜ ᱠᱟᱱᱟ ᱦᱟᱣ᱾ ᱟᱨ ᱠᱚᱢᱞᱟ ᱵᱤᱞᱤ ᱢᱮᱱᱟᱜᱼᱟ, ᱦᱟᱣ ᱢᱮᱱᱟᱜᱼᱟ ᱱᱚᱰᱮ᱾ ᱟᱹᱰᱤ ᱟᱭᱴᱮᱢᱥ ᱜᱮᱠᱚ ᱧᱮᱞᱚᱜ ᱠᱟᱱᱟ ᱱᱩᱠᱩ, ᱦᱟᱣ ᱞᱮ ᱢᱮᱛᱟ ᱠᱚᱣᱟ ᱱᱩᱠᱩ, ᱟᱨᱟᱜ ᱜᱮ ᱢᱩᱡ ᱞᱮᱠᱟᱱ ᱠᱚ᱾ ᱟᱯᱮ ᱥᱮᱫ ᱪᱤᱞᱤ ᱯᱮ ᱢᱮᱛᱟ ᱠᱚᱣᱟ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱵᱚᱱ ᱯᱮ᱾ ᱟᱨ ᱱᱩᱠᱩ ᱫᱚ ᱦᱟᱣ ᱠᱟᱱᱟ ᱠᱚ, ᱟᱹᱰᱤ ᱟᱭᱴᱮᱢ ᱜᱮᱠᱚ ᱧᱮᱞᱚᱜ ᱠᱟᱱᱟ᱾ ᱱᱚᱛᱮ ᱨᱮ ᱧᱟᱢ ᱠᱮᱫ ᱠᱚᱣᱟ ᱟᱹᱰᱤ ᱵᱷᱟᱹᱜᱤ ᱜᱮ, ᱠᱷᱟᱹᱞᱤ ᱦᱟᱛᱟᱣ ᱥᱟᱱᱟ ᱜᱚᱫ ᱠᱤᱫᱤᱧᱟ᱾ ᱟᱨ ᱱᱚᱰᱮ ᱠᱚᱢᱞᱟ ᱵᱤᱞᱤ, ᱚᱱᱮ ᱛᱟᱨᱟ ᱠᱚᱢᱞᱟ ᱵᱤᱞᱤ ᱢᱮᱱᱟᱜᱼᱟ᱾ ᱟᱨ ᱫᱮᱞᱟ ᱵᱚᱱ ᱱᱚᱛᱮ ᱠᱷᱚᱱ ᱪᱟᱞᱟᱣ ᱞᱮᱱ ᱜᱮᱵᱚᱱ, ᱱᱚᱛᱮ ᱢᱟ ᱠᱤᱪᱷᱩ ᱵᱚᱱ ᱧᱮᱞ ᱧᱚᱜ ᱠᱮᱭᱟ ᱱᱟᱦᱟᱜ᱾ ᱮᱠᱷᱮᱱ ᱱᱚᱛᱮ ᱦᱟᱺᱰᱤ ᱵᱷᱟᱹᱴᱤ ᱮᱨᱤᱭᱟ ᱜᱮ ᱠᱟᱱᱟ, ᱦᱟᱺᱰᱤ ᱵᱷᱟᱹᱴᱤ, ᱡᱤᱞ ᱡᱚᱢ ᱧᱩ ᱤᱱᱟᱹ ᱠᱚᱜᱮ ᱱᱟᱦᱟᱜ, ᱟᱨ ᱦᱳᱴᱮᱞ ᱠᱚ ᱢᱮᱱᱟᱜᱼᱟ ᱤᱱᱟᱹ ᱠᱚᱜᱮ᱾ ᱟᱨ ᱫᱮᱞᱟ ᱵᱚ ᱪᱟᱞᱟᱣ ᱞᱮᱱ ᱜᱮ ᱦᱟᱱᱟ ᱢᱟᱲᱟᱝ ᱥᱮᱫ᱾ ᱢᱟᱥᱮ ᱱᱚᱛᱮ ᱨᱮ ᱦᱟᱺᱰᱤ ᱵᱷᱟᱹᱴᱤ ᱢᱮᱱᱟᱜᱼᱟ, ᱱᱚᱛᱮ ᱨᱮ ᱱᱟᱦᱟᱜ ᱫᱟᱹᱭ ᱛᱟᱠᱚ ᱢᱮᱱᱟᱜ ᱠᱚᱣᱟ, ᱦᱟᱺᱰᱤ ᱠᱚ ᱟᱹᱠᱷᱨᱤᱧᱮᱜᱼᱟ ᱟᱨ ᱫᱚᱢᱮ ᱵᱷᱤᱲ ᱠᱟᱱᱟ᱾ ᱟᱨ ᱴᱷᱤᱠ ᱜᱮᱭᱟ, ᱢᱟ ᱛᱚᱵᱮ ᱫᱟᱹᱭ᱾ ᱦᱳᱭ, ᱱᱚᱛᱮ ᱨᱤᱧ ᱫᱮᱠᱷᱟᱣ ᱧᱚᱜ ᱠᱮᱫ ᱯᱮᱭᱟ ᱛᱟᱵᱚᱱ᱾ ᱦᱳᱭ ᱢᱟ᱾ ᱟᱨ ᱪᱟᱞᱟᱜ ᱠᱟᱹᱱᱟᱹᱧ, ᱱᱚᱛᱮ ᱨᱮ ᱦᱟᱺᱰᱤ ᱵᱷᱟᱹᱴᱤ ᱠᱚ ᱢᱮᱱᱟᱜᱼᱟ, ᱱᱚᱛᱮ ᱫᱚ ᱡᱚᱢ ᱧᱩ ᱮᱨᱤᱭᱟ ᱠᱟᱱᱟ᱾ ᱟᱨ ᱵᱷᱤᱲ ᱫᱚ ᱯᱩᱨᱟᱹ ᱞᱟᱜᱟᱣ ᱟᱠᱟᱱᱟ ᱵᱷᱟᱹᱭ᱾ ᱟᱨ ᱫᱮᱞᱟ ᱵᱚᱱ ᱦᱟᱱᱟ ᱢᱟᱲᱟᱝ ᱥᱮᱫ ᱵᱚ ᱪᱟᱞᱟᱣ ᱧᱚᱜᱚᱜᱼᱟ, ᱥᱴᱮᱰᱤᱭᱟᱢ, ᱟᱵᱚᱣᱟᱜ ᱢᱤᱱᱤ ᱥᱴᱮᱰᱤᱭᱟᱢ ᱚᱱᱛᱮ ᱜᱮ᱾ ᱟᱨ ᱵᱷᱤᱲ ᱱᱤᱛᱚᱜ ᱫᱚ ᱟᱹᱰᱤ ᱡᱟᱹᱥᱛᱤ ᱜᱮ ᱵᱷᱤᱲ ᱵᱩᱡᱷᱟᱹᱜ ᱠᱟᱱᱟ᱾ ᱵᱷᱤᱲ ᱠᱚ ᱟᱹᱰᱤ ᱡᱟᱹᱥᱛᱤ ᱵᱟᱲᱦᱟᱣ ᱜᱚᱫ ᱟᱠᱟᱱᱟ ᱱᱤᱛᱚᱜ᱾ ᱦᱮᱸ? हाँ। मेला में एंजॉय कर रहे हैं क्या? देख रहे हैं। ᱦᱮᱸ, ᱱᱚᱰᱮ ᱵᱟᱨᱭᱟ ᱜᱤᱫᱽᱨᱟᱹᱧ ᱧᱟᱢ ᱧᱚᱜ ᱠᱮᱫ ᱠᱤᱱᱟ ᱟᱨ ᱨᱚᱲ ᱥᱟᱰᱮ ᱧᱚᱜ ᱟᱫ ᱛᱤᱧᱟ ᱠᱤᱱ ᱱᱟᱜ᱾ ᱟᱨ ᱱᱚᱛᱮ ᱯᱮ ᱧᱮᱞᱮᱫ ᱯᱩᱨᱟᱹ ᱠᱷᱟᱪᱟ ᱠᱷᱟᱪ ᱢᱚᱭᱫᱟᱱ ᱨᱮᱭᱟᱜ ᱵᱷᱤᱲ ᱞᱟᱜᱟᱣ ᱠᱟᱱᱟ᱾ ᱠᱩᱲᱤ ᱵᱚᱭᱦᱮᱱ ᱠᱚᱣᱟᱜ ᱮᱨᱤᱭᱟ ᱠᱟᱱᱟ ᱱᱚᱛᱮ ᱱᱟᱜ᱾ ᱟᱨ ᱟᱹᱰᱤ ᱡᱟᱹᱥᱛᱤ ᱫᱚ ᱵᱟᱠᱚ ᱧᱮᱞᱚᱜ ᱠᱟᱱᱟ ᱱᱟᱜ ᱠᱩᱲᱤ ᱵᱚᱭᱦᱮᱱ ᱠᱚᱫᱚ ᱛᱟᱵᱚᱱ ᱱᱟᱜ, ᱠᱚᱢ ᱫᱷᱟᱨᱟ ᱜᱮᱠᱚ ᱦᱮᱡ ᱠᱟᱱᱟ ᱯᱟᱞᱮᱱ ᱱᱮᱥ ᱫᱚ᱾ ᱠᱟᱹᱢᱤ ᱤᱫᱤ ᱛᱮ ᱱᱟᱜ ᱚᱱᱠᱟ ᱵᱟᱠᱚ ᱥᱚᱢᱚᱭ ᱞᱮᱱ ᱛᱮ ᱱᱟᱜ ᱯᱟᱞᱮᱱ ᱩᱱᱟᱹᱜ ᱡᱟᱹᱥᱛᱤ ᱦᱚᱲ ᱵᱟᱠᱚ ᱧᱮᱞᱚᱜ ᱠᱟᱱᱟ, ᱠᱚᱢ ᱫᱷᱟᱨᱟ ᱜᱮ᱾ ᱟᱨ ᱫᱮᱞᱟ ᱱᱚᱣᱟ ᱠᱷᱚᱱ ᱦᱟᱱᱛᱮ ᱢᱟᱲᱟᱝ ᱥᱮᱫ ᱠᱷᱚᱱ ᱠᱤᱪᱷᱩ ᱱᱟᱦᱟᱜ ᱯᱷᱩᱴᱮᱡᱽ ᱤᱧ ᱫᱮᱠᱷᱟᱣ ᱧᱚᱜ ᱟᱵᱚᱱᱟ, ᱚᱱᱛᱮ ᱠᱷᱚᱱ ᱛᱤᱱᱟᱹᱜ ᱜᱟᱱ ᱦᱚᱲ ᱱᱟᱜ ᱢᱮᱱᱟᱜ ᱠᱚᱣᱟ᱾ ᱵᱚᱦᱚᱜ ᱠᱚ ᱟᱹᱰᱤ ᱠᱚᱢ ᱥᱚᱢ ᱜᱮ ᱧᱮᱞᱚᱜ ᱠᱟᱱᱟ᱾ ᱟᱨ ᱢᱟᱲᱟᱝ ᱥᱮᱫ ᱵᱚ ᱪᱟᱞᱟᱣ ᱧᱚᱜ ᱞᱮᱱ ᱜᱮ ᱱᱚᱛᱮ ᱢᱟ᱾ ᱚ ᱦᱚᱸ, ᱱᱟᱹᱠᱩ ᱱᱚᱛᱮ ᱨᱮᱠᱚ ᱦᱤᱡᱩᱜ ᱠᱟᱱ ᱜᱮᱭᱟ ᱱᱤᱛᱚᱜ ᱦᱚᱸ, ᱢᱟᱹᱭ ᱛᱟᱠᱚ ᱫᱟᱹᱭ ᱛᱟᱠᱚ ᱠᱚᱫᱚ ᱟᱹᱣᱨᱤ ᱠᱚ ᱦᱮᱡ ᱥᱮᱴᱮᱨ ᱪᱟᱵᱟᱜᱼᱟ ᱱᱟᱦᱟᱜ᱾ ᱚᱱᱟᱛᱮ ᱯᱟᱞᱮᱱ ᱵᱮᱲᱟ ᱵᱤᱲᱤ ᱠᱚ ᱵᱟᱭ ᱦᱩᱭ ᱜᱚᱫ ᱟᱠᱟᱱᱟ ᱟᱠᱚ ᱦᱤᱥᱟᱹᱵ ᱱᱟᱦᱟᱜ, ᱚᱱᱟᱛᱮ ᱟᱹᱰᱤ ᱞᱮᱴ ᱜᱚᱫ ᱟᱠᱟᱱᱟ ᱠᱚ ᱱᱟᱦᱟᱜ᱾ ᱟᱨ ᱫᱮᱞᱟᱝ ᱵᱚᱱ ᱪᱤᱭᱟᱨ ᱠᱚ ᱵᱮᱥ ᱠᱟᱛᱮ ᱡᱟᱱᱛᱟ ᱢᱟ ᱪᱤᱭᱟᱨ ᱠᱚ ᱫᱚᱵᱚᱱ ᱯᱮ ᱡᱟᱨᱣᱟᱭᱟ᱾ ᱟᱨ ᱵᱟᱭ ᱟᱸᱡᱚᱢ ᱫᱷᱟᱨᱟᱜ ᱠᱟᱱᱟ ᱯᱟᱞᱮ ᱱᱟᱦᱟᱜ᱾ ᱞᱟᱭᱤᱴ ᱱᱤᱛᱚᱜ ᱫᱚ ᱯᱩᱨᱟᱹ ᱰᱟᱱᱥ ᱨᱮᱱᱟᱜ ᱨᱮᱠᱚᱨᱰ को ऑन करें ऑपरेटर, जैसे ही ᱟᱨ ᱵᱷᱤᱲ ᱧᱮᱞ लाइट को ऑन कर लेंगे, लाइट को ठीक कर लेंगे, आपको स्टेज में बैक टू बैक कुछ डांस देखने को मिलेगा। उसके बाद हम लोग पारितोषिक वितरण समारोह को शुरू कर देंगे। लाइट्स ᱠᱚ ᱤᱭᱟᱹᱭᱟᱠᱚ, ᱪᱮᱠ ᱮᱭᱟ ᱠᱚ᱾ ᱟᱨ ᱱᱤᱛᱚᱜ ᱫᱚ ᱱᱟᱜ जितने भी टीम प्राइज का हकदार बने हैं, आप लोग मंच के आमने सामने ही रहेंगे।